ᱠᱤᱪᱷᱩ᱾ सीरीज के लिए मैं नाम जानकारी मैं देना चाहूंगा, जो 1 ᱞᱟᱠᱷ ᱴᱟᱠᱟ ᱨᱮᱱ ᱦᱚᱠᱫᱟᱨ ᱠᱟᱱᱟ ᱠᱚ ᱛᱟᱵᱚᱱ ᱱᱩᱠᱩ ᱫᱚ᱾ 1 ᱞᱟᱠᱷ ᱴᱟᱠᱟ ᱱᱟᱦᱟᱜ ᱠᱚ ᱧᱟᱢ ᱟᱠᱟᱫ, ᱯᱮ ᱧᱮᱞ ᱫᱟᱲᱮᱭᱟᱠᱚ ᱠᱟᱱ ᱜᱮᱭᱟ᱾ ᱱᱩᱠᱩ ᱫᱚ ᱱᱟᱦᱟᱜ ᱛᱟᱵᱚᱱ ᱮᱥᱤ ᱵᱞᱚᱠ ᱴᱮᱞᱠᱳ ᱨᱟᱱᱟᱨᱥ ᱟᱯ ᱴᱤᱢ ᱠᱟᱱᱟ ᱠᱚ᱾ 70,000 का नगद अमाउंट। ᱠᱟᱱᱟ᱾ ᱟᱫᱚ ᱢᱮᱱ ᱚᱯᱷ the series ᱞᱮᱠᱟᱛᱮ 10,000 ᱴᱟᱠᱟ ᱦᱚᱸ ᱛᱟᱵᱚᱱ ᱠᱚ ᱮᱢ ᱪᱟᱞᱟᱭᱟ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱨᱟᱡᱽᱱᱚᱜᱚᱨ ᱱᱟᱜ ᱵᱚ ᱦᱮᱡ ᱟᱠᱟᱱᱟ, ᱡᱷᱟᱲᱠᱷᱚᱸᱰ ᱫᱤᱥᱚᱢ, ᱜᱟᱢᱫᱮᱥᱟᱹᱭ ᱨᱟᱡᱽᱱᱚᱜᱚᱨ᱾ ᱛᱚ ᱱᱚᱰᱮ ᱫᱚ ᱱᱟᱜ ᱯᱷᱩᱴᱵᱚᱞ ᱴᱩᱨᱱᱟᱢᱮᱱᱴ ᱦᱩᱭ ᱥᱟᱹᱛᱚᱜ ᱠᱟᱱᱟ ᱦᱚᱞᱟ ᱠᱷᱚᱱ, ᱟᱨ ᱛᱮᱦᱮᱧ ᱫᱚ ᱱᱟᱜ ᱛᱟᱵᱚᱱ ᱢᱩᱪᱟᱹᱫ ᱫᱤᱱ ᱠᱟᱱᱟ᱾ ᱛᱚ ᱴᱷᱤᱠ ᱜᱮᱭᱟ, ᱧᱮᱞᱮᱫᱼᱟ ᱱᱟᱜ ᱟᱵᱚ ᱚᱠᱟ ᱞᱮᱠᱟ ᱱᱟᱜ ᱵᱷᱤᱲᱵᱷᱟᱲ ᱠᱚ ᱟᱨ ᱛᱤᱱᱟᱹᱜ ᱥᱟᱸᱜᱮ ᱫᱤᱥᱚᱢ ᱯᱮᱲᱟ ᱠᱚ ᱱᱟᱜ ᱠᱚ ᱦᱮᱡ ᱡᱟᱨᱣᱟ ᱟᱠᱟᱱᱟ ᱟᱨ ᱪᱮᱫ ᱞᱮᱠᱟ ᱱᱟᱜ ᱮᱱᱮᱡ ᱠᱚ ᱦᱩᱭᱩᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱩᱲᱟᱹᱣ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱧᱚᱜ ᱜᱮ, ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱟᱨ ᱱᱤᱛᱚᱜ ᱫᱚ ᱱᱟᱜ ᱵᱚ ᱥᱮᱴᱮᱨ ᱩᱛᱟᱹᱨ ᱟᱠᱟᱱᱟ ᱱᱚᱣᱟ ᱨᱟᱡᱽᱱᱚᱜᱚᱨ ᱨᱮᱜᱮ ᱛᱟᱵᱚᱱ᱾ ᱱᱟᱜ ᱱᱚᱛᱮ ᱨᱮ ᱢᱮᱱᱟᱜ ᱠᱤᱱᱟ᱾ ᱛᱚ ᱱᱮ ᱱᱤᱱᱟᱹᱜ ᱜᱮ ᱱᱟᱜ ᱞᱮ ᱥᱮᱱᱚᱜ ᱠᱟᱱᱟ ᱛᱟᱵᱚᱱ, ᱯᱮ ᱦᱚᱲ ᱱᱟᱜ ᱴᱳᱴᱟᱞ ᱞᱮ ᱥᱮᱱᱚᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮ ᱢᱟᱲᱟᱝ ᱥᱮᱫ ᱡᱩᱲᱟᱹᱣ ᱛᱟᱦᱮᱸ ᱛᱟᱵᱚᱱ ᱯᱮ᱾ A few moments later. ᱱᱚᱝᱠᱟ ᱱᱟᱜ ᱯᱩᱨᱟᱹ ᱱᱤᱛᱚᱜ ᱫᱚ ᱵᱚ ᱥᱮᱴᱮᱨ ᱩᱛᱟᱹᱨ ᱟᱠᱟᱱᱟ ᱛᱟᱵᱚᱱ᱾ ᱛᱚ ᱟᱹᱰᱤ ᱥᱚᱠᱛᱚ ᱜᱮ ᱱᱟᱜ ᱫᱤᱥᱚᱢ ᱦᱚᱲ ᱠᱚᱫᱚ ᱱᱟᱜ ᱠᱚ ᱦᱤᱡᱩᱜ ᱠᱟᱱᱟ ᱛᱟᱵᱚᱱ ᱧᱮᱧᱮᱞ ᱵᱟᱠᱷᱨᱟ ᱛᱮ᱾ ᱫᱮᱠᱷᱟᱣ ᱧᱚᱜ ᱟᱯᱮ ᱠᱟᱹᱱᱟᱹᱧ ᱛᱟᱵᱚᱱ᱾ ᱟᱨ ᱱᱚᱛᱮ ᱱᱚᱣᱟ ᱥᱟᱭᱤᱰ ᱥᱮᱫ ᱠᱷᱚᱱ ᱦᱚᱸ, ᱱᱚᱣᱟ ᱪᱟᱸᱫᱚ ᱦᱟᱹᱥᱩᱨ ᱥᱮᱫ ᱠᱷᱚᱱ ᱦᱚᱸ ᱟᱹᱰᱤ ᱥᱚᱠᱛᱚ ᱜᱮ ᱱᱟᱜ ᱫᱤᱥᱚᱢ ᱦᱚᱲ ᱠᱚ ᱦᱤᱡᱩᱜ ᱠᱟᱱ ᱜᱮᱭᱟ ᱯᱷᱩᱴᱵᱚᱞ ᱮᱱᱮᱡ ᱧᱮᱞ ᱵᱟᱠᱷᱨᱟ ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱱᱚᱜᱼᱚ ᱱᱚᱝᱠᱟ ᱜᱟᱹᱰᱤ ᱢᱚᱴᱚᱨ ᱠᱚᱛᱮ ᱟᱹᱰᱤ ᱥᱚᱠᱛᱚ ᱜᱮ ᱱᱟᱜ ᱦᱚᱲ ᱠᱚᱫᱚ ᱠᱚ ᱦᱟᱱᱛᱮ ᱱᱟᱛᱮᱜ ᱠᱟᱱᱟ ᱛᱟᱵᱚᱱ᱾ ᱛᱚ ᱱᱚᱜᱼᱚᱭ ᱱᱚᱛᱮ ᱱᱟᱜ ᱛᱟᱵᱚᱱ ᱜᱚᱰᱟ ᱢᱮᱱᱟᱜᱼᱟ, ᱱᱚᱜᱼᱚ ᱱᱚᱝᱠᱟ ᱛᱮ ᱱᱟᱜ ᱦᱚᱨ ᱥᱮᱱ ᱦᱩᱭᱩᱜᱼᱟ᱾ ᱱᱚᱛᱮ ᱱᱟᱜ ᱛᱟᱵᱚᱱ ᱵᱤ ᱜᱚᱰᱟ ᱟᱨ ᱮ ᱜᱚᱰᱟ ᱫᱚ ᱱᱟᱜ ᱛᱟᱵᱚᱱ ᱦᱟᱱᱮ ᱦᱟᱱᱛᱮ ᱨᱮ ᱢᱮᱱᱟᱜᱼᱟ ᱮ ᱜᱚᱰᱟ ᱫᱚ᱾ ᱛᱚ ᱴᱷᱤᱠ ᱜᱮᱭᱟ, ᱫᱮᱠᱷᱟᱣ ᱟᱯᱮ ᱠᱟᱹᱱᱟᱹᱧ ᱱᱟᱜ ᱦᱮᱸ ᱥᱮ, ᱚᱠᱟ ᱞᱮᱠᱟ ᱵᱷᱤᱲᱵᱷᱟᱲ ᱠᱚ ᱵᱩᱡᱷᱟᱹᱜ ᱠᱟᱱᱟ᱾ Santali Beat. विशेष अतिथि ᱛᱚ ᱱᱚᱜᱼᱚᱭ ᱱᱚᱝᱠᱟ ᱛᱟᱵᱚᱱ ᱱᱤᱛᱚᱜ ᱫᱚ ᱱᱟᱦᱟᱜ ᱵᱚ ᱵᱚᱞᱚ ᱩᱛᱟᱹᱨ ᱟᱠᱟᱱᱟ ᱱᱚᱣᱟ ᱜᱟᱢᱫᱮᱥᱟᱹᱭ, ᱱᱚᱣᱟ ᱨᱟᱡᱽᱱᱚᱜᱚᱨ, ᱱᱚᱣᱟ ᱯᱷᱩᱴᱵᱚᱞ ᱡᱤᱞᱟ ᱯᱚᱨᱤᱥᱚᱫ ᱥᱚᱫᱚᱥᱥᱚ ᱮᱛᱚᱦᱚᱵ ᱨᱮᱫᱚ ᱱᱟᱦᱟᱜ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ ᱟᱠᱚ ᱠᱟᱱᱟ TA and CS ᱜᱟᱢᱫᱮᱥᱟᱹᱭ ᱨᱮᱱ ᱠᱚᱢᱤᱴᱤ ᱠᱚᱲᱟ ᱠᱚ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱱᱟᱦᱟᱜ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱱᱚᱣᱟ 2024 ᱥᱩᱫᱷᱟ ᱛᱮ ᱛᱟᱵᱚᱱ ᱱᱚᱣᱟ ᱴᱩᱨᱱᱟᱢᱮᱱᱴ ᱫᱚ 39 ᱵᱚᱨᱥᱚ ᱨᱮᱱᱟᱜ ᱦᱩᱭ ᱥᱟᱹᱛᱚᱜ ᱠᱟᱱᱟ᱾ ᱛᱚ ᱱᱤᱛᱚᱜ ᱱᱟᱦᱟᱜ ᱯᱷᱟᱭᱱᱟᱞ ᱢᱮᱪ ᱱᱟᱦᱟᱜ ᱢᱮᱱᱟᱜᱼᱟ, ᱧᱮᱞ ᱟᱵᱚᱱ ᱱᱟᱦᱟᱜ ᱦᱚᱞᱟ ᱨᱮ ᱨᱟᱠᱟᱵ ᱟᱠᱟᱱᱟᱭ ᱡᱷᱟᱨᱠᱷᱚᱸᱰ ᱴᱟᱭᱜᱟᱨ ᱡᱟᱫᱩᱜᱚᱰᱟ ᱟᱨ ᱛᱮᱦᱮᱧ ᱱᱟᱦᱟᱜ ᱨᱟᱠᱟᱵ ᱟᱠᱟᱱᱟ ᱛᱟᱵᱚᱱ SC black ᱴᱮᱞᱠᱳ᱾ ᱛᱚ ᱱᱩᱠᱤᱱ ᱵᱷᱤᱛᱤᱨ ᱨᱮᱜᱮ ᱱᱟᱦᱟᱜ ᱦᱩᱭ ᱥᱟᱹᱛᱚᱜᱼᱟ ᱱᱚᱣᱟ ᱯᱷᱟᱭᱱᱟᱞ᱾ ᱧᱮᱞᱮᱫᱼᱟ ᱱᱟᱦᱟᱜ ᱟᱵᱚ ᱚᱠᱚᱭ ᱱᱟᱦᱟᱜ ᱠᱤᱱ ᱣᱤᱱᱟᱨᱚᱜ ᱠᱟᱱᱟ ᱱᱚᱣᱟ 2024 ᱨᱮᱱ, ᱟᱨ ᱧᱮᱞᱮᱫᱼᱟ ᱱᱟᱦᱟᱜ ᱟᱵᱚ ᱪᱮᱫ ᱞᱮᱠᱟ ᱱᱟᱦᱟᱜ ᱦᱩᱭᱩᱜ ᱠᱟᱱᱟ ᱮᱱᱮᱡ ᱠᱚ᱾ ᱴᱷᱤᱠ ᱜᱮᱭᱟ, ᱱᱚᱣᱟ ᱵᱷᱤᱰᱤᱭᱳ ᱨᱮ ᱢᱟᱲᱟᱝ ᱥᱮᱫ ᱡᱩᱲᱟᱹᱣ ᱛᱟᱦᱮᱱ ᱛᱟᱵᱚᱱ ᱯᱮ᱾ ᱱᱚᱣᱟ ᱠᱚᱫᱚ ᱱᱟᱦᱟᱜ ᱛᱟᱵᱚᱱ ᱴᱨᱚᱯᱷᱤ ᱠᱟᱱᱟ, ᱡᱟᱦᱟᱸ ᱛᱤᱱᱟᱹᱜ ᱜᱮ ᱱᱟᱦᱟᱜ ᱱᱩᱠᱩ ᱱᱟᱦᱟᱜ ᱠᱚ ᱧᱟᱢᱟ ᱛᱟᱵᱚᱱ ᱱᱩᱠᱩ ᱯᱞᱮᱭᱟᱨ ᱠᱚ, ᱚᱱᱟ ᱵᱟᱠᱷᱨᱟ ᱴᱨᱚᱯᱷᱤ ᱠᱚ ᱠᱟᱱᱟ᱾ ᱱᱚᱜᱼᱚᱭ ᱛᱚᱨᱟ ᱱᱟᱦᱟᱜ ᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱢᱮᱱ ᱚᱯᱷ the match ᱠᱚ, ᱢᱮᱱ ᱚᱯᱷ the series ᱠᱚ, ᱟᱭᱢᱟ ᱞᱮᱠᱟᱱ ᱴᱨᱚᱯᱷᱤ ᱠᱚ, ᱜᱤᱯᱷᱴ ᱠᱚ ᱢᱮᱱᱟᱜᱼᱟ ᱛᱟᱵᱚᱱ᱾ ᱟᱨ ᱪᱟᱢᱯᱤᱭᱟᱱ ᱵᱟᱠᱷᱨᱟ, ᱨᱟᱱᱟᱨᱥ ᱟᱯ ᱵᱟᱠᱷᱨᱟ, ᱚᱱᱟ ᱵᱟᱠᱷᱨᱟ ᱱᱚᱜᱼᱚᱭ ᱴᱨᱚᱯᱷᱤ ᱠᱚ ᱛᱟᱵᱚᱱ ᱢᱮᱱᱟᱜᱼᱟ᱾ ᱱᱚᱜᱼᱚ ᱱᱚᱝᱠᱟ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱱᱟᱯᱟᱭ᱾ जितने भी दर्शक हैं, खास करके ᱱᱩᱠᱩ ᱫᱚ ᱱᱟᱜ SC block ᱴᱮᱞᱠᱚ ᱴᱤᱢ ᱠᱟᱱᱟ ᱠᱚ ᱛᱟᱵᱚᱱ᱾ इसका आनंद लेकर पहुंचते हैं। ᱡᱟᱦᱟᱸ ᱛᱚ ᱱᱟᱜ ᱵᱚᱱ ᱧᱮᱞᱮᱫ ᱠᱚᱣᱟ ᱛᱟᱵᱚᱱ, ᱱᱩᱠᱩ ᱫᱚ ᱱᱟᱜ ᱡᱷᱟᱲᱠᱷᱚᱸᱰ ᱴᱟᱭᱜᱟᱨ ᱡᱟᱫᱩᱜᱚᱰᱟ ᱨᱮᱱ ᱴᱤᱢ ᱠᱟᱱᱟ ᱠᱚ᱾ ᱱᱩᱠᱩ ᱫᱚ ᱱᱟᱜ ᱧᱮᱞ ᱫᱟᱲᱮᱭᱟᱠᱚ ᱠᱟᱱ ᱜᱮᱭᱟ, ᱡᱷᱟᱲᱠᱷᱚᱸᱰ ᱴᱟᱭᱜᱟᱨ ᱡᱟᱫᱩᱜᱚᱰᱟ᱾ एक दूसरे के साथ अपना कांटे का टक्कर का मुकाबला कर। बड़ा अच्छा बॉल गोलकीपर जयसिंह चौधरी का। वापस से जाए। राइट डिफेंडर के मौजूद था। विक्रम का बॉल, श्याम के बॉल को सामने किया। एक दूसरे के साथ गोल को छूने की कोशिश है। अच्छा तालमेल। अब से 10 श्याम का गेंद छीने में करा पर नौमी। अच्छी तरह से आप बॉल यहाँ पर चौकी टुडू। दिनेश जगदीश अब गेंद को छीने में करा। काफी रफ्तार के साथ गोल था। ये जगदीश ने बॉल लेफ्ट विंग में बॉल को जो मैच हम लोग आनंद ले पाए। पुनः यहाँ पर विक्रम। बॉल राजाराम के लिए। संजय। संजय ने बॉल पीछे पर राजाराम के लिए। अच्छी कंट्रोल फिर से पर बासित के लिए। क्रॉस यहाँ पर कुंजन के द्वारा। वाह, आखिरी टाइम में यहाँ पर गेंद को कलेक्ट करता बॉल दस्ताने से छीन चुका था। अंतिम समय तक बॉल पर नजर रखें। जैसे कि हमारा सदर गोलकीपर और फिर नहीं तो बचाने तक दो ओपोनेंट बचा चुके हैं। झारखंड टाइगर बांचो। बॉल चौकी बॉल के कप्तान। चौकी बॉल जगदीश के लिए, जगदीश का अच्छा कंट्रोल श्याम। फिलहाल यहाँ पर एससी ब्लॉक टेलको के ऑलराउंडर खिलाड़ी राज सिंह, राजाराम मांझी के लिए। राजाराम। बिल्कुल यहाँ पर संजय मुर्मू के लिए, टीम के सबसे भरोसेमंद मिडफील्डर दिनेश। बाएं छोर पर राइट फुट के साथ नंदू। नंदू ने बॉल विक्रम को छकाने की कोशिश, हट्टे कट्टे ᱢᱚᱡᱽᱵᱩᱛ ᱰᱤᱯᱷᱮᱱᱰᱟᱨ ᱫᱟᱜᱽ ᱨᱮ ᱪᱟᱭᱱᱟ ᱵᱚᱞ ᱠᱚ ᱛᱟᱦᱮᱸ ᱫᱩᱣᱟᱨ ᱵᱟᱠᱚ ᱫᱟᱲᱮᱭᱟᱜ ᱠᱚ ᱫᱷᱟᱣ ᱨᱮ ᱯᱚᱭᱥᱟ ᱮᱢ ᱠᱟᱫᱟ᱾ ᱟᱨ ᱪᱷᱤᱛᱨᱚ ᱵᱚᱞ ᱠᱩᱧᱡᱮ ᱫᱤᱭᱮ᱾ काफी सुंदर खेलते हैं, दोनों ही टीम खेलने के लिए बाकी है। वन टू टच से टच करते करते वॉल पास मारे, अटैक मोड में लेफ्ट राइट, दाएं छोर से बाएं छोर में फ्लैग को चेंज करता हुआ लगातार। फिलहाल अब तक दोनों टीम में बराबर है। दमदार शॉट हमारे यूट्यूबर जो है, दर्शक जो है, और ऊपर में ड्रोन कैमरा भी आप देख रहे हैं। आज से 10 साल पहले हम लोग इस बात का अनुमान भी शायद नहीं लगा चुके थे कि हम लोग ग्रामीण एरिया में भी टेक्निकल चीज़ों का दिनेश किसको, बहुत ही शानदार फिनिशिंग के साथ दिनेश किसको, एक नंबर का शॉट, एक नंबर का गोल है दिनेश किसको के। आगे बढ़ने की कोशिश में। चौकी। अभी भी हमारे झारखंड टाइगर चौकी डिब्बी जगह बॉल। जगदीश दिनेश के गोल को डाला। जगदीश के द्वारा और विजय जी के द्वारा एक नंबर का अटैक, एक नंबर का गोल, दो गोल से आगे झारखंड टाइगर है। चलिए। ᱱᱚᱜᱼᱚ ᱱᱚᱝᱠᱟ ᱛᱟᱵᱚᱱ ᱱᱤᱛᱚᱜ ᱫᱚ ᱱᱟᱦᱟᱜ ᱪᱟᱵᱟ ᱩᱛᱟᱹᱨ ᱟᱠᱟᱱᱟ ᱱᱚᱣᱟ ᱜᱟᱢᱫᱮᱥᱟᱹᱭ ᱱᱚᱣᱟ ᱯᱷᱩᱴᱵᱚᱞ ᱴᱩᱨᱱᱟᱢᱮᱱᱴ 2024᱾ ᱟᱨ ᱚᱱᱮ ᱚᱱᱠᱟᱱᱟᱜ ᱟᱹᱰᱤ ᱜᱷᱟᱢᱟᱜᱷᱩᱲ ᱜᱮ ᱱᱟᱦᱟᱜ, ᱟᱹᱰᱤ ᱱᱟᱯᱟᱭ ᱜᱮ ᱱᱟᱦᱟᱜ ᱮᱱᱮᱡ ᱠᱚᱫᱚ ᱱᱟᱦᱟᱜ ᱦᱩᱭ ᱥᱟᱹᱛ ᱮᱱᱟ ᱛᱟᱵᱚᱱ᱾ ᱟᱨ ᱡᱟᱦᱟᱱᱟᱜ ᱛᱟᱵᱚᱱ ᱱᱩᱭ ᱡᱷᱟᱨᱠᱷᱚᱸᱰ ᱴᱟᱭᱜᱟᱨ ᱡᱟᱫᱩᱜᱚᱲᱟ, ᱱᱩᱭ ᱫᱚ ᱱᱟᱦᱟᱜ 2 ᱜᱳᱞ ᱛᱮ ᱱᱟᱦᱟᱜ ᱮ ᱫᱟᱲᱮᱭᱮᱱᱟ ᱛᱟᱵᱚᱱ᱾ ᱟᱨ ᱱᱩᱭ ᱡᱟᱦᱟᱸ ᱮᱥᱤ ᱵᱞᱟᱠ ᱴᱮᱞ ᱠᱚ, ᱱᱩᱭ ᱫᱚ ᱱᱟᱦᱟᱜ ᱛᱟᱵᱚᱱ 2 ᱜᱳᱞ ᱛᱮ ᱱᱟᱦᱟᱜ ᱜᱳᱞ ᱦᱚᱪᱚᱭᱮᱱᱟ᱾ ᱱᱩᱠᱩ ᱥᱳᱨᱚᱢᱩᱠᱷᱤ ᱛᱟᱠᱚ ᱫᱚ ᱱᱟᱦᱟᱜ ᱠᱚ ᱦᱟᱨᱟᱣᱮᱱᱟ ᱛᱟᱵᱚᱱ᱾ ᱟᱨ ᱱᱚᱣᱟ 2024 ᱨᱮᱱᱟᱜ ᱪᱟᱢᱯᱤᱭᱟᱱ ᱛᱟᱵᱚᱱ ᱱᱚᱣᱟ ᱜᱟᱢᱫᱮᱥᱟᱹᱭ ᱨᱟᱡᱽᱱᱚᱜᱚᱨ ᱡᱷᱟᱨᱠᱷᱚᱸᱰ ᱴᱟᱭᱜᱟᱨ ᱡᱟᱫᱩᱜᱚᱲᱟ᱾ ᱛᱚ ᱴᱷᱤᱠ ᱜᱮᱭᱟ, ᱱᱚᱜᱼᱚ ᱱᱚᱝᱠᱟ ᱱᱤᱛᱚᱜ ᱫᱚ ᱱᱟᱦᱟᱜ ᱫᱤᱥᱚᱢ ᱠᱚᱲᱟ ᱯᱮᱲᱟ ᱠᱷᱚᱱᱟᱜ ᱱᱤᱛᱚᱜ ᱫᱚ ᱱᱟᱦᱟᱜ ᱡᱚᱛᱚ ᱱᱟᱦᱟᱜ ᱠᱚ ᱦᱮᱡ ᱡᱟᱣᱨᱟᱜ ᱠᱟᱱᱟ ᱱᱚᱰᱮ ᱱᱟᱦᱟᱜ ᱯᱨᱟᱭᱤᱡᱽ ᱱᱟᱦᱟᱜ ᱰᱤᱥᱴᱨᱤᱵᱤᱭᱩᱥᱚᱱ ᱱᱤᱛᱚᱜ ᱱᱟᱜ ᱦᱩᱭᱩᱜ ᱠᱟᱱᱟ, ᱥᱤᱨᱯᱟᱹ ᱪᱟᱯᱟᱞ ᱟᱠᱷᱲᱟ ᱱᱤᱛᱚᱜ ᱱᱟᱜ ᱦᱩᱭᱩᱜᱼᱟ᱾ ᱴᱷᱤᱠ ᱜᱮᱭᱟ, ᱧᱮᱞᱮᱫᱼᱟ ᱱᱟᱜ ᱟᱵᱚ ᱚᱠᱟ ᱞᱮᱠᱟ ᱢᱟᱲᱟᱝ ᱥᱮᱫ ᱠᱚ᱾ चलिए, मैं सम्मानित करने में अनुरोध करना चाहूंगा हमारे आज के मुख्य अतिथि माननीय श्री चंपई सोरेन। ᱡᱟᱦᱟᱸ ᱠᱚ ᱱᱤᱛᱚᱜ ᱱᱟᱜ ᱵᱚᱱ ᱧᱮᱞᱮᱫ ᱠᱚᱣᱟ, ᱱᱩᱠᱩ ᱫᱚ ᱱᱟᱜ ᱡᱷᱟᱲᱠᱷᱚᱸᱰ ᱴᱟᱭᱜᱟᱨ ᱡᱟᱫᱩᱜᱚᱲᱟ, ᱱᱚᱣᱟ ᱜᱟᱢᱫᱮᱥᱟᱹᱭ ᱨᱟᱡᱽᱱᱚᱜᱚᱨ ᱱᱤᱭᱟᱹ ᱫᱷᱟᱣ ᱪᱟᱢᱯᱤᱭᱚᱱ ᱴᱤᱢ ᱠᱟᱱᱟ ᱠᱚ ᱛᱟᱵᱚᱱ᱾ ᱛᱚ ᱱᱩᱠᱩ ᱫᱚ ᱱᱟᱜ ᱱᱚᱣᱟ ᱪᱟᱢᱯᱤᱭᱚᱱ ᱞᱮᱠᱟᱛᱮ 1 ᱞᱟᱠᱷ ᱴᱟᱠᱟ ᱨᱮᱱ ᱱᱟᱜ ᱠᱚ ᱦᱚᱠᱫᱟᱨ ᱟᱠᱟᱱᱟ ᱛᱟᱵᱚᱱ, 1 ᱞᱟᱠᱷ ᱴᱟᱠᱟ ᱱᱟᱜ ᱠᱚ ᱧᱟᱢᱟ᱾ हम लोग उस ᱱᱩᱠᱩ ᱫᱚ 1 ᱞᱟᱠᱷ ᱴᱟᱠᱟ ᱱᱟᱜ ᱠᱚ ᱧᱟᱢᱟ ᱛᱟᱵᱚᱱ᱾ उसके बाद हम डिस्ट्रीब्यूशन करेंगे। थोड़ा सा अरे, फैलिएगा तब। थोड़ा सा फैल जाइए, फैल जाइए। 1 ᱞᱟᱠᱷ ᱴᱟᱠᱟ ᱨᱮᱱ ᱦᱚᱠᱫᱟᱨ ᱠᱟᱱᱟ ᱠᱚ ᱛᱟᱵᱚᱱ, ᱱᱩᱠᱩ ᱫᱚ 1 ᱞᱟᱠᱷ ᱴᱟᱠᱟ ᱱᱟᱜ ᱠᱚ ᱧᱟᱢ ᱟᱠᱟᱫ, ᱯᱮ ᱧᱮᱞ ᱫᱟᱲᱮᱭᱟᱠᱚ ᱠᱟᱱ ᱜᱮᱭᱟ᱾ ᱮᱛᱚᱦᱚᱵ ᱯᱨᱟᱭᱤᱡᱽ ᱟᱨ ᱵᱟᱝ ᱯᱷᱟᱨᱥᱴ ᱯᱨᱟᱭᱤᱡᱽ ᱞᱮᱠᱟᱛᱮ ᱱᱩᱠᱩ ᱡᱷᱟᱲᱠᱷᱚᱸᱰ ᱴᱟᱭᱜᱟᱨ ᱡᱟᱫᱩᱜᱚᱲᱟ ᱴᱤᱢ 1 ᱞᱟᱠᱷ ᱴᱟᱠᱟ ᱥᱟᱶᱛᱮ ᱪᱟᱹᱢᱯᱟᱹᱭ ᱥᱚᱨᱮᱱ ᱛᱟᱹᱠᱤᱱ ᱢᱮᱱᱟᱜ ᱠᱤᱱᱟ᱾ ᱧᱮᱞ ᱫᱟᱲᱮᱭᱟᱠᱤᱱ ᱠᱟᱱ ᱜᱮᱭᱟ ᱱᱟᱜ ᱯᱮ᱾ ᱥᱤᱨᱯᱟᱹ ᱱᱟᱜ ᱠᱤᱱ ᱪᱟᱞᱮᱜᱼᱟ, ᱚᱱᱟ ᱥᱟᱶᱛᱮ ᱴᱨᱚᱯᱷᱤ᱾ ᱡᱟᱫᱩᱜᱚᱲᱟ ᱯᱷᱩᱴᱵᱚᱞ ᱴᱤᱢ ᱠᱚ᱾ अभी स्टेडियम में ना। और चलिए, अब आएंगे एसी ब्लैक टेल को। सबसे पहले डिसिप्लिन टीम, टूर्नामेंट का डिसिप्लिन टीम को हम लोग सबसे पहले सम्मानित करेंगे, जो कि टूर्नामेंट में बहुत ही साफ सुथरा खेल को दर्शाएं, साफ सुथरा खेल के साथ। विश्वनाथ जी, एसी ब्लैक टेल ᱱᱩᱠᱩ ᱫᱚ ᱱᱟᱜ ᱛᱟᱵᱚᱱ ᱮᱥᱤ ᱵᱞᱮᱠ ᱴᱮᱞ ᱠᱚ᱾ जी, एसी ब्लैक टेल को ᱨᱟᱱᱟᱨᱥ ᱟᱯ ᱴᱤᱢ ᱠᱟᱱᱟ ᱠᱚ᱾ 70,000 का नगद इनाम और चमचमाता हुआ 70,000 ᱴᱟᱠᱟ ᱱᱟᱜ ᱠᱚ एसी ब्लैक टेल ᱮᱢ ᱪᱟᱞ ᱟᱠᱟᱫ ᱠᱚᱣᱟ ᱛᱟᱵᱚᱱ᱾ 70,000᱾ पूरे टूर्नामेंट अच्छे खेल को खेले, लेकिन ᱨᱟᱱᱟᱨᱥ ᱟᱯ मुकाबले में 2 गोल से उनको पिछड़ना पड़ा। ᱥᱟᱶᱛᱮ ᱴᱨᱚᱯᱷᱤ ᱧᱮᱞ ᱫᱟᱲᱮᱭᱟᱜ ᱠᱟᱱ ᱜᱮᱭᱟ ᱱᱟᱜ ᱯᱮ᱾ 70,000 ᱴᱟᱠᱟ ᱥᱟᱶᱛᱮ ᱴᱨᱚᱯᱷᱤ ᱱᱟᱜ᱾ और चलिए, इस बीच हमारे प्रोग्राम के मुख्य अतिथि हमारे झारखंड सरकार के पूर्व मुख्यमंत्री श्री चंपई सोरेन जी, हम सबसे विदा लेता हुआ, ᱟᱹᱰᱤ ᱟᱹᱰᱤ ᱥᱟᱨᱦᱟᱣ ᱜᱚᱢᱠᱮ, ᱱᱚᱣᱟ ᱯᱨᱳᱜᱨᱟᱢ ᱨᱮ ᱟᱹᱵᱤᱱᱟᱜ ᱞᱟᱹᱠᱛᱤᱭᱟᱱ ᱚᱠᱛᱚ ᱵᱤᱱ ᱮᱢ ᱠᱮᱫᱟ, ᱟᱹᱰᱤ ᱟᱹᱰᱤ ᱥᱟᱨᱦᱟᱣ ᱵᱤᱱᱟ᱾ और ध्यान देंगे, झारखंड तक जादूगोड़ा फुटबॉल टीम और एससी विलेज टेस्को के खिलाड़ी, आप लोग नहीं जाएंगे क्योंकि बहुत सारे इनाम भी हैं और आप लोग को सम्मानित किया जाना है। मुख्य अतिथि का मेंबर श्री सुखलाल टुडू, जो कि ᱡᱟᱦᱟᱸ ᱛᱤᱱᱟᱹᱜ ᱵᱚᱱ ᱧᱮᱞᱮᱫ ᱠᱟᱱ ᱱᱩᱭ ᱫᱚ ᱱᱚᱣᱟ ᱯᱷᱟᱭᱱᱟᱞ ᱢᱮᱪ ᱨᱮᱱᱟᱜ ᱢᱮᱱ ᱚᱯᱷ the match ᱞᱮᱠᱟᱛᱮ ᱱᱚᱣᱟ 2000 ᱴᱟᱠᱟ ᱱᱟᱜ ᱮ ᱧᱟᱢ ᱟᱠᱟᱫ ᱛᱟᱵᱚᱱ᱾ ᱠᱟᱢᱟᱞ ᱠᱟ ᱡᱟᱦᱟᱸ ᱱᱩᱭ ᱫᱚ ᱱᱟᱦᱟᱜ ᱯᱮ ᱧᱮᱞᱮ ᱠᱟᱱᱟ ᱛᱟᱵᱚᱱ, ᱱᱩᱭ ᱡᱷᱟᱨᱠᱷᱚᱸᱰ ᱴᱟᱭᱜᱟᱨ ᱡᱟᱫᱩᱜᱚᱫᱟ ᱴᱤᱢ ᱯᱟᱦᱴᱟ ᱥᱮᱫ ᱠᱷᱚᱱ ᱱᱤᱛᱚᱜ ᱱᱟᱦᱟᱜ ᱮ ᱥᱮᱱᱚᱜ ᱠᱟᱱᱟ᱾ ᱱᱩᱭ ᱫᱚ ᱢᱮᱱ ᱚᱯᱷ the series ᱞᱮᱠᱟᱛᱮ 10,000 ᱴᱟᱠᱟ ᱱᱤᱛᱚᱜ ᱱᱟᱦᱟᱜ ᱠᱚ ᱮᱢ ᱪᱟᱞᱟᱭᱟ, 10,000 ᱴᱟᱠᱟ ᱱᱟᱦᱟᱜ᱾ हाँ, चलिए बाबू, आप चलाएंगे। और ये मैन ऑफ the series tournament का सबसे बड़ा रकम। हाँ, चलिए। ᱵᱟᱪᱪᱟ᱾ हाँ, चलिए, मैन ऑफ the series. 10,000 ᱴᱟᱠᱟ ᱱᱟᱦᱟᱜ ᱠᱚ ᱮᱢ ᱪᱟᱞ ᱟᱠᱟᱫ᱾ 10,000 का इनाम मैन ऑफ the series चौकी टुडू को मिला है। और ᱪᱚᱣᱠᱤ ᱵᱟᱹᱵᱩ, ᱧᱩᱛᱩᱢ ᱢᱟ ᱥᱟᱱᱛᱟᱲ ᱞᱮᱠᱟ ᱵᱩᱡᱷᱟᱹᱜ ᱠᱟᱱᱟ, ᱴᱩᱰᱩ ᱠᱟᱱᱟ᱾ ᱴᱩᱰᱩ ᱦᱚᱲ ᱦᱚᱯᱚᱱ ᱟᱹᱰᱤ ᱠᱚ ᱨᱩᱥᱤᱠᱟ ᱜᱮᱭᱟ᱾ ᱛᱩᱢᱫᱟᱜ ᱴᱟᱢᱟᱠ ᱨᱮᱦᱚᱸ ᱪᱮ ᱵᱟᱝ ᱮᱱᱮᱡ ᱥᱮᱨᱮᱧ ᱨᱮᱦᱚᱸ ᱪᱮ ᱵᱚᱞ ᱮᱱᱮᱡ ᱨᱮᱦᱚᱸ, ᱱᱚᱣᱟ ᱥᱤᱨᱯᱟᱹ ᱧᱟᱢ ᱠᱟᱛᱮ ᱫᱚ ᱚᱠᱟ ᱞᱮᱠᱟᱢ ᱨᱟᱹᱥᱠᱟᱹᱢ ᱟᱹᱭᱠᱟᱹᱣ ᱜᱮᱭᱟ? ᱚᱠᱟ ᱞᱮᱠᱟ ᱨᱟᱹᱥᱠᱟᱹᱢ ᱵᱩᱡᱷᱟᱹᱣ ᱜᱮᱭᱟ? ᱟᱹᱰᱤ ᱨᱟᱹᱥᱠᱟᱹᱧ ᱵᱩᱡᱷᱟᱹᱣᱮᱫᱼᱟ᱾ ᱪᱮᱫ ᱞᱮᱠᱟ ᱨᱟᱹᱥᱠᱟᱹᱢ ᱵᱩᱡᱷᱟᱹᱣ? ᱠᱟᱹᱴᱤᱡ ᱡᱚᱛᱚ ᱦᱚᱲ ᱟᱸᱡᱚᱢ ᱥᱟᱱᱟ ᱠᱚᱣᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱚᱠᱟ ᱠᱞᱟᱵᱽ, ᱚᱠᱟ ᱟᱹᱛᱩ ᱨᱤᱱᱤᱡ ᱠᱟᱱᱟᱢ ᱡᱮ ᱡᱟᱫᱩᱜᱚᱲᱟ ᱨᱤᱱᱤᱡ ᱠᱟᱱ ᱜᱮᱭᱟᱢ? ᱜᱷᱟᱴᱥᱤᱞᱟᱹ ᱫᱟᱢᱯᱟᱲᱟ ᱟᱹᱛᱩ, ᱯᱤᱴᱷᱟᱹᱛᱤ᱾ ᱜᱷᱟᱴᱥᱤᱞᱟᱹ ᱫᱟᱢᱯᱟᱲᱟ ᱯᱤᱴᱷᱟᱹᱛᱤ, ᱧᱩᱛᱩᱢᱟᱱ ᱠᱞᱟᱵᱽ ᱠᱟᱱᱟ, ᱧᱩᱛᱩᱢᱟᱱ ᱴᱩᱨᱱᱟᱢᱮᱱᱴ ᱦᱩᱭᱩᱜᱼᱟ᱾ ᱟᱨ ᱱᱚᱣᱟ ᱚᱣᱟᱱ ᱰᱮ ᱢᱮᱪ ᱛᱤᱱᱟᱹᱜ ᱥᱮᱨᱢᱟ ᱠᱷᱚᱱᱮᱢ ᱡᱩᱲᱟᱹᱣ ᱟᱠᱟᱱᱟ ᱯᱷᱩᱴᱵᱚᱞ ᱨᱮ? 1 साल, 1 साल। 1 साल। चलिए, 1 साल में इन्होंने खेल का प्रतिभा को बढ़ाए, जुझारू खेल को खेला। 1 साल में आप उभरता हुआ एक सितारा के रूप में पहली बार मैन ऑफ the series को मिला है, या इससे पहले भी आपको मैन ऑफ the series मिल चुका है? पहले भी मिल चुका है। इतने बड़े रकम इससे भी पहले मिला है कि पहले बार आपको मिल रहा है? उतना बड़ा रकम नहीं। नहीं मिला है। तो ये रकम आप क्या करेंगे? ये पैसा किस में यूज करेंगे? किस में यूज करेंगे? फुटबॉल में किट्स लेंगे, या पढ़ाई के लिए या अपना माता पिता को समर्पित करेंगे। किसको ये आप, चलिए, अपने माता पिता को समर्पित करें। जोरदार ताली हो जाए। ᱟᱹᱰᱤ ᱱᱟᱯᱟᱭ ᱠᱟᱛᱷᱟ ᱠᱤᱱ ᱞᱟᱹᱭ ᱠᱮᱫᱟ, ᱯᱩᱭᱥᱟᱹ ᱫᱚ ᱟᱭᱳ ᱵᱟᱵᱟ ᱛᱟᱹᱠᱤᱱ ᱞᱟᱹᱜᱤᱫ ᱠᱤᱱ ᱢᱟᱹᱱ ᱥᱚᱱᱢᱟᱱ ᱠᱤᱱ ᱮᱢᱟ ᱠᱤᱱᱟ᱾ ᱟᱹᱰᱤ ᱟᱹᱰᱤ ᱥᱟᱨᱦᱟᱣ, अच्छा सोच, अच्छा विचार। आशा करेंगे आगे भी इस तरह का खेल को दर्शाएंगे। और चलिए, जोरदार ताली हो जाए। चौकी टुडू club man of the series को जीता है 10,000 का इनाम। ᱫᱟᱢᱯᱟᱲᱟ ᱟᱛᱳ ᱫᱟᱢ ᱱᱚᱜᱼᱚ ᱱᱚᱝᱠᱟ ᱛᱟᱵᱚᱱ ᱧᱮᱞ ᱠᱮᱜᱼᱟ ᱯᱮ ᱱᱚᱣᱟ ᱜᱟᱢᱫᱮᱥᱟᱹᱭ ᱱᱚᱣᱟ ᱡᱟᱦᱟᱸ ᱨᱟᱡᱽ ᱯᱷᱩᱴᱵᱚᱞ ᱴᱩᱨᱱᱟᱢᱮᱱᱴ 2024 ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ ᱦᱩᱭ ᱥᱟᱹᱛ ᱮᱱᱟ ᱛᱟᱵᱚᱱ᱾ ᱟᱨ ᱥᱤᱨᱯᱟᱹ ᱪᱟᱯᱟᱞ ᱟᱠᱷᱲᱟ ᱦᱚᱸ ᱟᱹᱰᱤ ᱱᱟᱯᱟᱭ ᱜᱮ ᱱᱟᱜ ᱦᱩᱭᱱᱟ᱾ ᱱᱚᱜᱼᱚ ᱱᱚᱝᱠᱟᱱᱟᱜ ᱯᱮ ᱧᱮᱞ ᱠᱮᱜᱼᱟ ᱛᱟᱵᱚᱱ, ᱚᱠᱚᱭ ᱠᱷᱚᱱᱟᱜ ᱠᱚ ᱯᱷᱟᱥᱴ के बलबूते हम लोग इतने बड़े विशाल टूर्नामेंट का ᱮᱢᱟ ᱠᱚ ᱛᱟᱵᱚᱱ, ᱚᱱᱟ ᱠᱚ ᱱᱟᱜ ᱯᱮ ᱧᱮᱞ ᱠᱮᱫ ᱜᱮᱭᱟ᱾ ᱟᱨ ᱵᱷᱤᱲ ᱵᱷᱟᱲ ᱠᱚ ᱱᱟᱜ ᱯᱮ ᱧᱮᱞ ᱠᱮᱫ ᱜᱮᱭᱟ, ᱚᱱᱮ ᱚᱱᱠᱟᱱᱟᱜ ᱵᱷᱤᱲ ᱛᱟᱦᱮᱸ ᱞᱮᱱᱟ, ᱟᱹᱰᱤ ᱥᱚᱠᱛᱚ ᱜᱮ ᱱᱟᱜ ᱫᱤᱥᱚᱢ ᱯᱟᱲᱟ ᱠᱷᱚᱱᱟᱜ ᱠᱚ ᱦᱮᱡ ᱡᱟᱣᱨᱟ ᱞᱮᱱ ᱜᱮᱭᱟ᱾ ᱟᱨ ᱱᱤᱛᱚᱜ ᱱᱟᱜ ᱛᱟᱵᱚᱱ ᱟᱹᱰᱤ ᱜᱟᱱ ᱜᱮ ᱱᱟᱜ ᱧᱤᱫᱟᱹ ᱦᱚᱸ ᱱᱟᱜ ᱧᱤᱫᱟᱹ ᱤᱫᱤ ᱜᱚᱫ ᱮᱱ ᱜᱮᱭᱟ᱾ ᱡᱩᱫᱤ ᱱᱚᱣᱟ ᱵᱷᱤᱰᱤᱭᱳ ᱱᱟᱜ ᱯᱮ ᱠᱩᱥᱤᱭᱟᱜ ᱠᱟᱱᱟ, ᱮᱱᱠᱷᱟᱱ ᱫᱚ ᱱᱟᱜ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱧᱚᱜ ᱜᱮ, ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾